ᱜᱤᱫᱽᱨᱟᱹ ᱠᱷᱚᱱ ᱜᱮ ᱤᱧ ᱦᱚᱸ ᱢᱟᱢᱚ ᱦᱟᱲᱟᱢ ᱫᱚ ᱦᱩᱭᱩᱜ ᱠᱟᱱᱟᱭ ᱪᱷᱚᱴᱨᱟᱭ ᱥᱚᱨᱮᱱ᱾ ᱩᱱᱤ ᱫᱚ ᱱᱩᱠᱤᱱ ᱯᱚᱱᱰᱤᱛ ᱨᱚᱜᱷᱩᱱᱟᱛᱷ ᱢᱩᱨᱢᱩ ᱨᱤᱱ ᱥᱴᱩᱰᱮᱱᱴ ᱠᱤᱱ ᱛᱟᱦᱮᱸᱭᱟ᱾ ᱮᱱᱠᱷᱟᱱ ᱫᱚ ᱟᱹᱠᱤᱱ ᱦᱚᱸ ᱵᱮᱥ ᱵᱮᱥ ᱥᱮᱨᱮᱧ ᱠᱤᱱ ᱚᱞᱟ᱾ ᱠᱟᱛᱷᱟ ᱨᱮ ᱢᱮᱱᱟᱜᱼᱟ, ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ ᱫᱟᱫᱟ ᱫᱟᱭᱟ ᱦᱟᱭᱟ ᱜᱮ᱾ ᱪᱮᱫᱟᱜ ᱟᱵᱚ ᱵᱟᱵᱚᱱ ᱨᱟᱜᱽ, ᱚᱱᱟ ᱠᱚ ᱟᱵᱚ ᱧᱮᱞᱛᱮ? ᱱᱚᱰᱮ ᱟᱵᱚ ᱥᱟᱞᱟᱜ ᱛᱮ ᱢᱤᱫ ᱢᱟᱰᱟᱢ ᱛᱟᱹᱠᱤᱱ ᱢᱮᱱᱟᱜ ᱠᱤᱱᱟ, ᱟᱹᱠᱤᱱᱟᱜ ᱠᱟᱛᱷᱟ ᱵᱚᱱ ᱦᱟᱛᱟᱣᱟ᱾ ᱟᱭᱳ ᱫᱚ ᱟᱭᱳ ᱜᱮ, ᱟᱭᱳ ᱫᱚ ᱡᱟᱦᱟᱸ ᱛᱤᱱᱟᱹᱜ ᱜᱤᱫᱽᱨᱟᱹ ᱠᱚ ᱢᱮᱱᱟᱜ ᱠᱚᱣᱟ, ᱩᱱᱠᱩ ᱠᱚ ᱫᱩᱞᱟᱹᱲ ᱠᱚᱣᱟ, ᱟᱨ ᱩᱱᱠᱩ ᱠᱚ ᱯᱩᱭᱞᱩ ᱥᱤᱠᱠᱷᱟ ᱡᱩᱫᱤ ᱧᱟᱢᱟ ᱢᱮᱠᱷᱟᱱ ᱫᱚ ᱟᱭᱳ ᱴᱷᱮᱱ ᱠᱷᱚᱱᱟᱜ ᱜᱮ᱾ ᱛᱮᱦᱮᱧ ᱚᱱᱠᱟ ᱢᱤᱫ ᱟᱭᱳ ᱦᱚᱲ ᱴᱷᱮᱱ ᱠᱷᱚᱱᱟᱜ ᱠᱟᱛᱷᱟ ᱵᱚᱱ ᱦᱟᱛᱟᱣᱟ᱾ ᱢᱟᱰᱟᱢ, ᱟᱹᱵᱤᱱᱟᱜ ᱥᱟᱱᱟᱢ ᱠᱚᱜᱮ ᱡᱚᱦᱟᱨ᱾ ᱤᱧ ᱫᱚ ᱥᱚᱨᱱᱚᱢᱚᱬᱤ ᱦᱮᱢᱵᱨᱚᱢ, ᱟᱨ ᱢᱟᱲᱟᱝ ᱫᱚᱠᱚ ᱵᱟᱲᱟᱭ ᱞᱤᱫᱤᱧᱟ ᱩᱯᱟᱹᱞ ᱦᱮᱢᱵᱨᱚᱢ ᱧᱩᱛᱩᱢ ᱛᱮ᱾ ᱪᱮᱫ ᱵᱤᱱ ᱪᱤᱠᱟᱹᱭᱟ? ᱱᱤᱛᱚᱝ ᱢᱟ ᱯᱩᱞᱤᱥ ᱤᱱᱥᱯᱮᱠᱴᱚᱨ ᱠᱟᱹᱱᱟᱹᱧ, ᱳᱰᱤᱥᱟ ᱨᱮᱱᱟᱝ ᱨᱟᱩᱨᱠᱮᱞᱟ ᱨᱮ ᱯᱳᱥᱴᱤᱝ ᱛᱤᱧ᱾ ᱱᱤᱛᱚᱜ ᱦᱚᱸ ᱢᱮᱱᱟᱜ ᱵᱤᱱ ᱜᱮᱭᱟ ᱪᱟᱹᱠᱨᱤ ᱨᱮᱜᱮ? ᱦᱳᱭ, ᱪᱟᱹᱠᱨᱤ ᱨᱮᱜᱮ ᱢᱮᱱᱟᱹᱧᱟ᱾ ᱱᱚᱣᱟ ᱛᱮᱦᱮᱧ ᱱᱚᱣᱟ ᱯᱨᱳᱜᱨᱟᱢ ᱦᱤᱡᱩᱜ ᱨᱮᱱᱟᱜ ᱚᱱᱠᱟᱱᱟᱜ ᱡᱚᱥ ᱪᱮᱫ ᱢᱮᱱᱟᱜᱼᱟ ᱟᱹᱵᱤᱱᱟᱜ? ᱡᱚᱥ ᱫᱚ ᱢᱮᱱᱟᱜ ᱜᱮᱭᱟ ᱱᱚᱣᱟ ᱯᱨᱳᱜᱨᱟᱢ ᱨᱮ ᱦᱤᱡᱩᱜ ᱨᱮᱱᱟᱝ ᱫᱚ, ᱪᱮᱠᱟᱛᱮ ᱟᱵᱚ ᱥᱟᱱᱛᱟᱲ ᱨᱮᱱᱟᱝ ᱦᱩᱭᱩᱜ ᱠᱟᱱᱟ ᱟᱨ ᱟᱵᱚᱭᱤᱡ ᱜᱩᱨᱩ ᱜᱚᱢᱠᱮ ᱧᱩᱛᱩᱢ ᱛᱮ ᱦᱩᱭᱩᱜ ᱠᱟᱱᱟ᱾ ᱤᱧ ᱫᱚ ᱛᱤᱨᱮ ᱯᱩᱨᱟᱹ ᱦᱩᱰᱤᱧ ᱞᱮ ᱛᱟᱦᱮᱸ ᱠᱟᱱᱟ, ᱵᱷᱩᱵᱽᱱᱮᱥᱚᱨ ᱨᱮ ᱟᱞᱮ ᱢᱟ ᱛᱟᱦᱮᱸᱫ ᱚᱲᱟᱜ ᱛᱟᱞᱮ, ᱮᱱᱠᱷᱟᱱ ᱚᱸᱰᱮ ᱦᱩᱰᱤᱧ ᱢᱟᱨᱟᱝ ᱯᱨᱳᱜᱨᱟᱢ ᱦᱩᱭᱩᱜᱼᱟ᱾ ᱮᱱᱠᱷᱟᱱ ᱵᱷᱩᱵᱽᱱᱮᱥᱚᱨ ᱨᱮ ᱡᱟᱦᱟᱸ ᱛᱤᱨᱮᱞᱮ ᱠᱚᱨᱟᱣ ᱛᱟᱦᱮᱸᱫ, ᱟᱹᱛᱩ ᱫᱤᱥᱚᱢ ᱞᱮ ᱩᱭᱦᱟᱹᱨᱟ᱾ ᱜᱤᱫᱽᱨᱟᱹ ᱠᱷᱚᱱ ᱜᱮ ᱤᱧ ᱦᱚᱸ ᱢᱟᱢᱚ ᱦᱟᱲᱟᱢ ᱫᱚ ᱦᱩᱭᱩᱜ ᱠᱟᱱᱟᱭ ᱪᱷᱚᱴᱨᱟᱭ ᱥᱚᱨᱮᱱ, ᱩᱱᱤ ᱫᱚ ᱱᱩᱠᱤᱱ ᱯᱚᱱᱰᱤᱛ ᱨᱚᱜᱷᱩᱱᱟᱛᱷ ᱢᱩᱨᱢᱩ ᱨᱤᱱ ᱥᱴᱩᱰᱮᱱᱴ ᱠᱤᱱ ᱛᱟᱦᱮᱸᱭᱟ᱾ ᱮᱱᱠᱷᱟᱱ ᱫᱚ ᱟᱹᱠᱤᱱ ᱦᱚᱸ ᱵᱮᱥ ᱵᱮᱥ ᱥᱮᱨᱮᱧ ᱠᱤᱱ ᱚᱞᱟ᱾ ᱟᱨ ᱨᱚᱜᱷᱩᱱᱟᱛᱷ ᱢᱩᱨᱢᱩ ᱦᱳᱭ ᱱᱟᱦᱟᱜ ᱜᱩᱨᱩ ᱜᱚᱢᱠᱮ ᱛᱤᱠᱤᱱᱟᱜ ᱞᱟᱭᱤᱯᱷ ᱤᱭᱟᱹ ᱠᱤᱱ ᱞᱟᱹᱭᱟ, ᱞᱟᱭᱤᱯᱷ ᱥᱴᱳᱨᱤ ᱠᱤᱱ ᱞᱟᱹᱭᱟ᱾ ᱚᱱᱟ ᱠᱷᱟᱹᱛᱤᱨ ᱟᱞᱮ ᱫᱚ ᱱᱚᱣᱟ ᱥᱟᱶᱛᱟ ᱥᱟᱞᱟᱜ ᱫᱚ ᱟᱹᱰᱤ ᱞᱮ ᱠᱞᱳᱡᱽ ᱜᱮᱭᱟ᱾ ᱱᱤᱛᱚᱜᱟᱱ ᱚᱠᱛᱚ ᱨᱮ ᱥᱟᱶᱛᱟ ᱟᱹᱵᱤᱱᱟᱜ ᱢᱮᱫ ᱛᱮ ᱪᱮᱫ ᱞᱮᱠᱟ ᱵᱤᱱ ᱧᱮᱞᱟ? ᱱᱤᱛᱚᱝ ᱢᱟ ᱱᱟᱣᱟ ᱱᱟᱣᱟ ᱯᱚᱞᱤᱴᱤᱠᱥ ᱨᱮ ᱱᱟᱣᱟ ᱱᱟᱣᱟ ᱯᱨᱚᱠᱟᱨᱮᱢ ᱧᱮᱞ ᱜᱮᱭᱟ᱾ ᱮᱱᱠᱷᱟᱱ ᱟᱵᱚ ᱡᱩᱫᱤ ᱛᱟᱵᱚᱱ ᱡᱩᱢᱤᱫ ᱛᱟᱦᱮᱱᱟ, ᱡᱟᱦᱟᱸ ᱦᱚᱨᱮ ᱩᱫᱩᱜ ᱦᱚᱴᱚ ᱟᱠᱟᱫ ᱵᱚᱱᱟ ᱜᱩᱨᱩ ᱜᱚᱢᱠᱮ, ᱟᱡᱟᱜ ᱯᱟᱸᱡᱟ ᱨᱮ ᱡᱩᱫᱤ ᱵᱚᱱ ᱛᱟᱲᱟᱢ ᱤᱫᱤᱭᱟ, ᱟᱵᱚ ᱫᱚ ᱴᱷᱤᱠ ᱡᱟᱭᱜᱟ ᱨᱮᱵᱚᱱ ᱥᱮᱴᱮᱨᱚᱜᱼᱟ᱾ ᱡᱩᱢᱤᱫ ᱥᱮᱫ ᱪᱟᱞᱟᱜ ᱠᱟᱱᱟ ᱥᱮ ᱡᱩᱢᱤᱫ ᱨᱟᱹᱯᱩᱫᱚᱜ ᱥᱮᱫ ᱪᱟᱞᱟᱜ ᱠᱟᱱᱟ? ᱡᱩᱢᱤᱫ ᱨᱮᱫᱚ ᱢᱮᱱᱟᱜ ᱜᱮᱭᱟ ᱱᱚᱣᱟ ᱟᱹᱛᱩ ᱫᱤᱥᱚᱢ ᱠᱚᱨᱮ, ᱵᱟᱠᱷᱟᱱ ᱱᱚᱝᱠᱟ, ᱱᱚᱜᱼᱚ ᱱᱚᱝᱠᱟ ᱡᱟᱦᱟᱸ ᱞᱮᱠᱟ ᱟᱥᱤᱠᱟ ᱠᱚᱠᱚ ᱯᱨᱳᱜᱨᱟᱢᱮᱜᱼᱟ ᱠᱚ, ᱢᱤᱫᱴᱤᱡ ᱠᱟᱞᱪᱟᱨᱟᱞ ᱯᱨᱳᱜᱨᱟᱢ ᱦᱩᱭᱩᱜ ᱠᱟᱱᱟ, ᱡᱟᱦᱟᱸ ᱠᱚ ᱡᱩᱫᱤ ᱠᱚ ᱦᱟᱱᱛᱮ ᱱᱟᱛᱮᱜ ᱠᱟᱱ ᱠᱷᱟᱱ, ᱱᱚᱣᱟ ᱫᱚ ᱢᱤᱫᱴᱤᱡ ᱨᱟᱥᱛᱟ ᱡᱮ ᱡᱚᱛᱚ ᱦᱚᱲᱮᱢ ᱦᱚᱨ ᱢᱟᱱᱮᱢ ᱜᱟᱹᱨᱤ ᱟᱹᱜᱩ ᱠᱚᱣᱟ ᱟᱨ ᱡᱩᱢᱤᱫ ᱨᱮᱱᱟᱝ ᱵᱚᱱ ᱪᱮᱥᱴᱟᱭᱮᱜᱼᱟ᱾ ᱪᱤᱠᱟᱹ ᱢᱟᱲᱟᱝ ᱥᱮᱱ ᱵᱟᱝ ᱞᱟᱦᱟᱜ ᱠᱟᱱᱟ, ᱡᱟᱦᱟᱸ ᱞᱮᱠᱟ ᱱᱤᱛ ᱫᱷᱟᱹᱵᱤᱡ ᱦᱚᱸ ᱟᱞᱟᱠ ᱡᱟᱹᱲᱤ ᱱᱟᱹᱲᱤ ᱞᱮᱠᱟᱜᱮ ᱮᱴᱟᱜ ᱮᱴᱟᱜ ᱫᱟᱨᱮ ᱨᱮ ᱯᱩᱨᱟᱹ ᱡᱷᱟᱢᱯᱟ ᱠᱟᱛᱮ? ᱵᱟᱝ, ᱱᱚᱝᱠᱟ ᱫᱚ ᱵᱟᱵᱤᱱ ᱢᱮᱱ ᱫᱟᱲᱮᱭᱟᱜᱼᱟ ᱢᱟᱲᱟᱝ ᱥᱮᱫ ᱵᱟᱭ ᱞᱟᱦᱟᱜ ᱠᱟᱱᱟ ᱫᱚ᱾ ᱤᱧᱟᱹᱜ ᱱᱚᱡᱚᱨ ᱛᱮᱫᱚ ᱞᱟᱦᱟ ᱟᱠᱟᱱ ᱜᱮᱭᱟ ᱢᱟᱲᱟᱝ ᱥᱮᱫ ᱫᱚ᱾ ᱪᱮᱫ ᱞᱮᱠᱟ? ᱪᱮᱫ ᱞᱮᱠᱟᱨᱮ, ᱤᱧ ᱫᱟᱹᱭ ᱦᱚᱸ ᱢᱮᱱᱟᱭᱟ USA ᱨᱮ, ᱩᱱᱤ ᱦᱚᱸ ᱟᱹᱰᱤᱜᱟᱱ ᱯᱨᱳᱜᱨᱟᱢ ᱮ ᱮᱢᱟ ᱤᱭᱩᱴᱤᱭᱩᱵᱽ ᱠᱚᱨᱮ, ᱟᱡᱨᱮᱱ ᱦᱚᱸ ᱟᱹᱰᱤᱜᱟᱱ ᱥᱟᱱᱛᱟᱲ ᱥᱴᱩᱰᱮᱱᱴ ᱢᱮᱱᱟᱜ ᱠᱚᱣᱟ, ᱥᱟᱱᱛᱟᱲ ᱠᱚ ᱯᱟᱲᱦᱟᱜ ᱠᱟᱱᱟ ᱠᱚ᱾ ᱟᱵᱚ ᱥᱚᱨᱠᱟᱨᱤ ᱥᱛᱚᱨ ᱛᱮ ᱚᱱᱠᱟᱱᱟᱜ ᱡᱟᱦᱟᱸ ᱞᱮᱠᱟ ᱥᱠᱩᱞ ᱠᱚ ᱵᱟᱝ ᱧᱮᱞᱚᱜᱼᱟ, ᱵᱤᱨᱫᱟᱹᱜᱟᱲ ᱠᱚ ᱵᱟᱝ ᱧᱮᱞᱚᱜᱼᱟ, ᱱᱚᱣᱟ ᱠᱚ ᱤᱫᱤ ᱠᱟᱛᱮ? ᱦᱳᱭ, ᱢᱟᱱᱮ ᱟᱹᱰᱤ ᱥᱚᱠᱛᱚ ᱱᱟᱦᱟᱜ ᱵᱟᱵᱚᱱ ᱠᱚᱨᱟᱣ ᱟᱠᱟᱫᱼᱟ, ᱤᱠᱷᱟᱹᱱ ᱥᱴᱮᱯ ᱫᱚ ᱤᱫᱤ ᱮᱦᱚᱵ ᱟᱠᱟᱱ ᱜᱮᱭᱟ᱾ ᱟᱨ ᱚᱱᱟ ᱟᱵᱚ ᱜᱮ ᱡᱩᱫᱤ ᱵᱚᱱ ᱪᱮᱥᱴᱟᱭ ᱠᱷᱟᱱ ᱫᱚ ᱟᱨᱦᱚᱸ ᱢᱟᱲᱟᱝ ᱥᱮᱫ ᱵᱚᱱ ᱥᱮᱱᱚᱜ ᱜᱮᱭᱟ᱾ ᱪᱮᱥᱴᱟ ᱪᱮᱫ ᱞᱮᱠᱟ ᱞᱟᱹᱠᱛᱤ? ᱪᱮᱫ ᱞᱮᱠᱟ ᱢᱟᱱᱮ ᱟᱵᱚ ᱥᱟᱱᱛᱟᱲ ᱫᱚᱵᱚᱱ ᱥᱚᱱᱢᱟᱱᱟᱜᱼᱟ, ᱡᱚᱛᱚ ᱦᱚᱲ ᱜᱷᱚᱨᱮ ᱜᱷᱚᱨᱮ ᱵᱚᱱ ᱪᱮᱫᱚᱜᱼᱟ ᱥᱟᱱᱛᱟᱲ ᱚᱞ᱾ ᱨᱚᱲ ᱢᱟᱵᱚᱱ ᱵᱟᱲᱟᱭ ᱜᱮᱭᱟ, ᱚᱱᱟ ᱥᱟᱶᱛᱮ ᱚᱞ ᱦᱚᱸ ᱪᱮᱫᱚᱜ ᱫᱚᱨᱠᱟᱨ᱾ ᱟᱨ ᱚᱞ ᱪᱮᱫ ᱛᱟᱦᱮᱱᱟ ᱱᱚᱣᱟ 100 ᱥᱮᱨᱢᱟ ᱨᱮ ᱫᱤᱥᱚᱢ ᱦᱚᱲ ᱴᱷᱮᱱ ᱪᱮᱫ ᱢᱮᱥᱮᱡᱽ ᱛᱟᱦᱮᱱᱟ? ᱤᱧᱟᱹᱜ ᱢᱮᱥᱮᱡᱽ ᱫᱚ ᱛᱟᱦᱮᱱᱟ, ᱡᱚᱛᱚ ᱦᱚᱲ ᱟᱵᱚᱣᱟᱜ ᱚᱞ ᱯᱨᱚᱛᱤ ᱛᱟᱵᱚᱱ ᱡᱟᱦᱟᱸ ᱢᱟᱱᱮ ᱪᱟᱹᱠᱨᱤᱭᱟᱢ ᱵᱟᱢ ᱪᱟᱹᱠᱨᱤᱭᱟᱢ ᱚᱱᱟ ᱵᱷᱤᱱᱟᱹ ᱠᱟᱛᱷᱟ, ᱟᱵᱚᱣᱟᱜ ᱚᱞ ᱯᱨᱚᱛᱤ ᱡᱚᱛᱚ ᱦᱚᱲᱟᱜ ᱛᱟᱠᱚ ᱫᱩᱞᱟᱹᱲ ᱛᱟᱦᱮᱱ ᱢᱟ, ᱥᱚᱱᱢᱟᱱ ᱛᱟᱦᱮᱱ ᱢᱟ, ᱩᱭᱦᱟᱹᱨ ᱛᱟᱦᱮᱱ ᱢᱟ ᱟᱵᱚᱨᱮᱱ ᱜᱤᱫᱽᱨᱟᱹ ᱠᱚᱦᱚᱸ, ᱟᱨ ᱱᱚᱣᱟ ᱥᱟᱱᱛᱟᱲ ᱯᱟᱥᱴᱟ ᱥᱮᱫ ᱠᱷᱚᱱ ᱡᱮᱢᱛᱤ ᱟᱵᱚᱣᱟᱜ ᱨᱟᱭᱤᱴ ᱵᱚᱱ ᱧᱟᱢ ᱫᱟᱲᱮᱭᱟᱜ ᱢᱟ᱾ ᱱᱤᱛᱚᱜ ᱫᱷᱟᱹᱨᱤᱡ ᱛᱮᱦᱚᱸ ᱡᱟᱦᱟᱸ ᱡᱟᱭᱜᱟ ᱨᱮ ᱟᱹᱵᱤᱱ ᱢᱮᱱᱟᱜ ᱵᱤᱱᱟ, ᱵᱟᱝᱠᱷᱟᱱ ᱡᱟᱦᱟᱸ ᱦᱩᱫᱟᱹ ᱨᱮ ᱱᱤᱛᱚᱜ ᱠᱟᱹᱢᱤ ᱵᱤᱱ ᱫᱷᱩᱨᱟᱹᱣ ᱟᱠᱟᱱᱟ, ᱢᱮᱱᱫᱚ ᱱᱚᱰᱮ ᱱᱮᱭᱟᱭ ᱪᱮ ᱛᱮᱦᱮᱧ ᱢᱤᱫᱴᱟᱝ ᱚᱫᱷᱤᱠᱟᱨ ᱨᱮᱱᱟᱝ ᱠᱟᱛᱷᱟ ᱤᱫᱤ ᱠᱟᱛᱮ ᱟᱭᱢᱟ ᱦᱚᱲ ᱟᱭᱢᱟ ᱡᱟᱭᱜᱟ ᱨᱮ ᱰᱟᱦᱟᱨ ᱡᱟᱸᱜᱮ ᱪᱮ ᱰᱟᱦᱟᱨ ᱡᱟᱸᱜᱮ ᱮᱦᱚᱵ ᱠᱷᱚᱱ ᱟᱭᱢᱟ ᱡᱟᱭᱜᱟ ᱢᱮᱱᱟᱜ ᱟᱠᱟᱫᱟ, ᱥᱟᱱᱟᱢ ᱡᱟᱭᱜᱟ ᱨᱮ ᱟᱯᱮ ᱠᱚᱣᱟᱜ ᱡᱟᱦᱟᱸ ᱠᱟᱹᱢᱤ ᱢᱮᱱᱟᱜ ᱛᱟᱵᱤᱱᱟ, ᱱᱚᱣᱟ ᱠᱚᱨᱮ ᱟᱭᱢᱟ ᱡᱟᱭᱜᱟ ᱨᱮᱱᱟᱜ ᱮᱴᱠᱮᱴᱚᱬᱮ ᱯᱟᱞᱮ ᱵᱤᱱ ᱧᱮᱞᱟ᱾ ᱟᱹᱫᱤᱵᱟᱹᱥᱤ ᱠᱚᱣᱟᱜ ᱡᱟᱦᱟᱸ ᱢᱮᱱ ᱠᱟᱛᱷᱟ ᱢᱮᱱᱟᱜ ᱟᱠᱟᱫᱟ, ᱱᱤᱛ ᱫᱷᱟᱹᱨᱤᱡ ᱛᱮᱦᱚᱸ ᱡᱩᱫᱤ ᱵᱤᱦᱟ ᱵᱟᱯᱞᱟ ᱨᱮᱱᱟᱜ ᱠᱟᱛᱷᱟ ᱦᱤᱡᱩᱜᱚᱜᱼᱟ, ᱱᱚᱣᱟ ᱠᱚᱨᱮ ᱱᱤᱛ ᱫᱷᱟᱹᱨᱤᱡ ᱛᱮᱦᱚᱸ ᱟᱭᱢᱟ ᱱᱚᱝᱠᱟᱱ ᱠᱚ ᱵᱚᱱ ᱧᱮᱞ ᱟᱠᱟᱫ ᱠᱚᱣᱟ, ᱚᱠᱟᱨᱮ ᱞᱮᱵᱚᱨ ᱥᱨᱚᱢᱤᱠ ᱠᱚ ᱪᱟᱞᱟᱜ ᱠᱟᱱ ᱜᱮᱭᱟ, ᱠᱟᱹᱴᱤᱡ ᱨᱮ ᱜᱤᱫᱽᱨᱟᱹ ᱠᱚ ᱵᱟᱯᱞᱟ ᱦᱚᱸ ᱱᱚᱝᱠᱟ ᱧᱮᱞᱚᱜ ᱠᱟᱱ ᱜᱮᱭᱟ᱾ ᱱᱤᱛᱚᱜ ᱦᱚᱸ ᱱᱚᱣᱟ ᱥᱛᱷᱤᱛᱤ ᱧᱮᱞᱚᱜ ᱠᱟᱱᱟ᱾ ᱱᱤᱛᱚᱜ ᱪᱮᱫ ᱞᱮᱠᱟ ᱵᱤᱱ ᱚᱱᱩᱫᱤᱱᱟᱜ ᱥᱟᱱᱛᱟᱲ ᱠᱚ ᱡᱚᱛᱚ ᱥᱤᱠᱷᱱᱟᱹᱛ ᱱᱤᱛᱚᱜ ᱵᱟᱹᱭ ᱵᱟᱹᱭᱛᱮ ᱵᱚᱞᱚᱭᱮᱱ ᱛᱟᱭᱚᱢ ᱪᱮᱫ ᱞᱮᱠᱟ ᱯᱚᱨᱤᱵᱚᱨᱛᱚᱱ ᱦᱮᱡ ᱟᱠᱟᱱᱟ ᱪᱮ ᱵᱟᱝᱟ? ᱟᱹᱵᱤᱱᱟᱜ ᱵᱤᱵᱷᱟᱜᱽ ᱨᱮ ᱱᱤᱛᱚᱜ ᱪᱮᱫ ᱞᱮᱠᱟ ᱵᱤᱱ ᱧᱮᱞ ᱮᱫᱟ? ᱦᱳᱭ, ᱰᱤᱯᱷᱟᱨᱮᱱᱥ ᱫᱚ ᱦᱮᱡ ᱟᱠᱟᱱ ᱜᱮᱭᱟ ᱩᱱᱫᱤᱱ ᱠᱷᱚᱱ ᱫᱚ᱾ ᱟᱹᱰᱤᱜᱟᱱ ᱰᱤᱯᱷᱟᱨᱮᱱᱥ ᱜᱮ ᱦᱮᱡ ᱟᱠᱟᱱᱟ᱾ ᱡᱟᱦᱟᱸ ᱞᱮᱠᱟ ᱵᱟᱞᱭᱚ ᱵᱤᱵᱟᱦᱚ ᱵᱤᱱ ᱢᱮᱱᱮᱜᱼᱟ, ᱚᱱᱟ ᱢᱟ ᱟᱵᱚ ᱢᱟ ᱜᱩᱲᱫᱟᱹᱣ ᱧᱟᱯᱟᱢ ᱛᱟᱵᱚᱱ ᱟᱬᱜᱟᱛ ᱠᱷᱚᱱ ᱜᱮ ᱡᱩᱫᱤ ᱟᱢᱟᱜ ᱴᱟᱨᱜᱮᱴ ᱛᱟᱢ ᱵᱟᱭ ᱛᱟᱦᱮᱱᱟ, ᱟᱨ ᱵᱟᱠᱷᱟᱱ ᱫᱚ ᱤᱧ ᱫᱚᱧ ᱠᱟᱹᱢᱤᱭᱟᱹᱧ, ᱟᱹᱥᱩᱞᱚᱜ ᱟᱹᱧ, ᱚᱱᱠᱟᱱ ᱠᱚᱫᱚ ᱟᱬᱜᱟᱛ ᱠᱷᱚᱱ ᱜᱮᱵᱚᱱ ᱚᱲᱟᱜ ᱫᱩᱣᱟᱹᱨ ᱡᱚᱝ ᱠᱟᱱ ᱜᱮᱭᱟ᱾ ᱚᱱᱟ ᱡᱤᱱᱤᱥ ᱠᱚᱫᱚ ᱵᱮᱥ ᱜᱮᱭᱟ, ᱮᱠᱷᱟᱱ 15 ᱤᱭᱟᱨᱥ ᱠᱷᱚᱱ ᱞᱟᱛᱟᱨ ᱨᱮ ᱡᱟᱦᱟᱸ ᱠᱚ ᱠᱚᱨᱟᱣᱮᱫᱼᱟ, ᱚᱱᱟ ᱜᱮᱥᱮ ᱱᱟᱦᱟᱜ ᱚᱱᱟ ᱫᱚ ᱥᱤᱠᱠᱷᱟ ᱚᱵᱷᱟᱵ ᱛᱮ, ᱵᱟᱠᱷᱟᱱ ᱟᱭᱳ ᱵᱟᱵᱟ ᱱᱟᱦᱟᱜ ᱚᱱᱠᱟ ᱵᱟᱵᱚᱱ ᱪᱮᱫ ᱟᱠᱟᱫ ᱠᱚᱛᱮ ᱚᱱᱠᱟ ᱦᱩᱭᱩᱜ ᱠᱟᱱᱟ᱾ ᱮᱱᱦᱚᱸ 90% ᱠᱚᱢ ᱮᱱᱟ, 10% ᱜᱟᱱ ᱜᱮ ᱱᱚᱝᱠᱟ ᱫᱚ ᱦᱩᱭᱩᱜ ᱠᱟᱱᱟ᱾ ᱥᱤᱠᱠᱷᱤᱛ ᱡᱩᱣᱟᱹᱱ ᱠᱚᱲᱟ ᱠᱚᱵᱚᱱ ᱧᱮᱞ ᱠᱚᱣᱟ ᱠᱚᱞᱮᱡᱽ ᱠᱚᱨᱮ, ᱵᱟᱝᱠᱷᱟᱱ ᱟᱭᱢᱟ ᱤᱭᱩᱱᱤᱵᱷᱟᱨᱥᱤᱴᱤ ᱠᱚᱨᱮ ᱵᱚᱱ ᱧᱮᱞ ᱠᱚᱣᱟ, ᱱᱩᱠᱩ ᱠᱚᱣᱟᱜ ᱢᱤᱞ ᱡᱩᱞ ᱛᱮ ᱪᱮ ᱟᱠᱚᱣᱟᱜ ᱢᱤᱫᱴᱟᱝ ᱡᱟᱦᱟᱸ ᱜᱩᱲᱫᱟᱹᱣ ᱧᱟᱯᱟᱢ ᱡᱟᱦᱟᱸ ᱢᱮᱱᱟᱜ ᱟᱠᱟᱫ, ᱪᱮ ᱞᱚᱵᱷ ᱢᱮᱨᱮᱡᱽ ᱡᱟᱦᱟᱸ ᱢᱮᱱᱟᱜ ᱟᱠᱟᱫ, ᱱᱚᱣᱟ ᱦᱩᱭ ᱛᱟᱭᱚᱢ ᱰᱤᱵᱷᱳᱨᱥ ᱡᱮᱛᱮ ᱵᱮᱲᱟ ᱠᱚ ᱯᱷᱟᱭᱤᱞᱟ, ᱟᱹᱫᱤᱵᱟᱹᱥᱤ ᱠᱚᱣᱟᱜ ᱵᱤᱪᱟᱹᱨ ᱪᱮᱫ ᱞᱮᱠᱟ ᱠᱚ ᱠᱚᱨᱟᱣᱮᱫᱼᱟ ᱥᱚᱨᱠᱟᱨᱤ ᱫᱷᱟᱯ ᱨᱮ, ᱱᱚᱣᱟ ᱥᱟᱱᱟᱢ ᱦᱚᱲ ᱵᱟᱝ ᱠᱚ ᱵᱟᱲᱟᱭᱟ᱾ ᱟᱨ ᱚᱱᱟ ᱯᱚᱫᱟᱫᱷᱤᱠᱟᱨᱤ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱚᱱᱟ ᱠᱚ ᱟᱹᱰᱤ ᱜᱟᱹᱦᱤᱨ ᱵᱟᱲᱟᱭ ᱞᱟᱹᱜᱤᱫ ᱨᱮᱦᱚᱸ ᱟᱹᱫᱤᱵᱟᱹᱥᱤ ᱦᱚᱲ ᱠᱚ ᱠᱷᱟᱥ ᱠᱟᱛᱮ ᱡᱟᱦᱟᱸ ᱛᱤᱱᱟᱹᱜ ᱜᱮ ᱨᱤᱢᱳᱴ ᱮᱨᱤᱭᱟ ᱨᱮᱠᱚ ᱛᱟᱦᱮᱱᱟ, ᱢᱮᱱᱫᱚ ᱵᱩᱨᱩ ᱚᱧᱪᱚᱞ ᱨᱮ ᱵᱟᱝᱠᱷᱟᱱ ᱡᱟᱦᱟᱸ ᱡᱟᱭᱜᱟ ᱨᱮ ᱯᱨᱚᱥᱟᱥᱚᱱᱤᱠ ᱥᱮᱵᱟ ᱴᱷᱤᱠ ᱫᱷᱟᱨᱟ ᱛᱮ ᱵᱟᱝ ᱥᱮᱴᱮᱨᱚᱜᱼᱟ, ᱠᱟᱹᱴᱤᱡ ᱟᱱᱟᱴ ᱧᱮᱞᱚᱜᱚᱜᱼᱟ᱾ ᱵᱟᱝ, ᱱᱚᱣᱟ ᱫᱚ ᱡᱟᱦᱟᱸ ᱵᱤᱱ ᱢᱮᱱᱮᱫᱼᱟ ᱯᱨᱚᱥᱟᱥᱚᱱᱤᱠ ᱥᱮᱵᱟ ᱵᱟᱭ ᱥᱮᱴᱮᱨᱚᱜ ᱠᱟᱱᱟ, ᱱᱚᱣᱟ ᱫᱚ ᱤᱧ ᱫᱚ ᱵᱟᱹᱧ ᱥᱟᱯᱳᱨᱴᱟ᱾ ᱪᱮᱫ ᱞᱟᱹᱜᱤᱫ ᱫᱚ ᱨᱟᱭᱤᱴ ᱫᱚ ᱨᱟᱭᱤᱴ ᱠᱟᱱᱟ ᱡᱚᱛᱚ ᱦᱚᱲ ᱞᱟᱹᱜᱤᱫ ᱜᱮ᱾ ᱟᱢ ᱫᱚ ᱱᱮᱭᱟᱭᱮᱢ ᱵᱟᱲᱟᱭ ᱵᱟᱢ ᱵᱟᱲᱟᱭ, ᱡᱩᱫᱤᱢ ᱫᱳᱥ ᱟᱠᱟᱜᱼᱟ, ᱟᱢ ᱫᱚ ᱯᱟᱱᱤᱥᱢᱮᱱᱴ ᱫᱚᱢ ᱧᱟᱢ ᱜᱮᱭᱟ᱾ ᱱᱩᱭ ᱫᱚ ᱱᱟᱦᱟᱜ ᱠᱤᱥᱟᱹᱬ ᱫᱷᱟᱨᱟ ᱦᱚᱲ ᱠᱟᱱᱟ, ᱵᱟᱠᱷᱟᱱ ᱱᱩᱭ ᱫᱚ ᱠᱚᱢ ᱫᱷᱟᱨᱟᱭ ᱜᱟᱹᱞᱛᱤ ᱟᱠᱟᱜᱼᱟ, ᱵᱟᱝ, ᱠᱚᱢ ᱜᱟᱹᱞᱛᱤ ᱞᱟᱹᱜᱤᱫ ᱫᱚ ᱠᱚᱢ ᱯᱟᱱᱤᱥᱢᱮᱱᱴ ᱢᱮᱱᱟᱜᱼᱟ᱾ ᱤᱠᱷᱟᱹᱱ ᱚᱱᱟ ᱠᱤᱥᱟᱹᱬ, ᱜᱮᱭᱟᱱᱤ, ᱵᱟᱝ ᱜᱮᱭᱟᱱᱤ, ᱨᱮᱸᱜᱮᱡ, ᱚᱱᱟ ᱠᱚᱫᱚ ᱵᱟᱭ ᱧᱮᱞᱟ ᱨᱟᱭᱤᱴ ᱫᱚ᱾ ᱡᱚᱛᱚ ᱦᱚᱲ ᱞᱟᱹᱜᱤᱫ ᱜᱮ ᱥᱮᱢ ᱜᱮᱭᱟ᱾ ᱰᱤᱵᱷᱳᱨᱥ ᱨᱮᱱᱟᱜ ᱡᱤᱱᱤᱥ ᱧᱮᱞᱚᱜᱚᱜᱼᱟ ᱢᱮᱰᱟᱢ, ᱱᱚᱰᱮ ᱚᱱᱟ ᱠᱷᱟᱹᱛᱤᱨ ᱛᱮ ᱠᱩᱠᱞᱤ ᱨᱟᱠᱟᱵ ᱜᱚᱫᱚᱜᱚᱜᱼᱟ᱾ ᱛᱮᱦᱮᱧ ᱚᱠᱟ ᱫᱷᱟᱨᱟ ᱛᱮᱠᱚ ᱵᱤᱪᱟᱹᱨᱮᱫ ᱛᱮ ᱛᱮᱦᱮᱧ ᱱᱩᱠᱩ ᱠᱚᱣᱟᱜ ᱦᱚᱸ ᱠᱳᱨᱴ ᱠᱚᱨᱮ, ᱠᱳᱨᱴ ᱠᱚᱪᱟᱹᱨᱤ ᱠᱚᱨᱮ ᱡᱟᱦᱟᱸ ᱢᱮᱨᱮᱡᱽ ᱵᱚᱱ ᱧᱮᱞᱟ, ᱨᱮᱡᱤᱥᱴᱟᱨ ᱢᱮᱨᱮᱡᱽ ᱡᱟᱦᱟᱸ ᱵᱚᱱ ᱧᱮᱞᱟ, ᱮᱱᱠᱷᱟᱱ ᱱᱩᱠᱩᱣᱟᱜ ᱠᱳᱨᱴ ᱵᱟᱯᱞᱟ ᱠᱚ ᱡᱟᱦᱟᱸ ᱛᱟᱦᱮᱱ ᱠᱟᱱᱟ, ᱱᱩᱠᱩ ᱰᱤᱵᱷᱳᱨᱥ ᱪᱮᱫ ᱞᱮᱠᱟ ᱠᱚ ᱰᱤᱵᱷᱳᱨᱥ ᱮᱫᱟ, ᱱᱚᱣᱟ ᱠᱚᱨᱮᱱᱟᱜ ᱟᱭᱢᱟ ᱦᱚᱲ ᱫᱟᱹᱱᱤ ᱠᱟᱹᱱᱤ ᱞᱟᱹᱜᱤᱫ ᱞᱮᱛᱟᱲ ᱞᱮ ᱠᱳᱥᱤᱥᱮᱜᱼᱟ, ᱠᱤᱱᱛᱩ ᱚᱱᱟ ᱡᱤᱱᱤᱥ ᱥᱚᱴᱷᱤᱠ ᱤᱱᱯᱷᱚᱨᱢ ᱱᱤᱛ ᱫᱷᱟᱹᱨᱤᱡ ᱦᱚᱸ ᱵᱟᱝ ᱧᱟᱢᱚᱜᱚᱜ ᱠᱟᱱᱟ᱾ ᱰᱤᱵᱷᱳᱨᱥ ᱪᱮᱫ ᱞᱮᱠᱟ ᱠᱚ ᱰᱤᱵᱷᱳᱨᱥ ᱮᱫᱟ ᱢᱟᱱᱮ? ᱵᱟᱹᱧ ᱵᱩᱡᱷᱟᱹᱣ᱾ ᱰᱤᱵᱷᱳᱨᱥ ᱢᱟᱱᱮ ᱡᱟᱦᱟᱸ ᱮᱠᱴ ᱢᱮᱱᱟᱜᱼᱟ, ᱟᱹᱫᱤᱵᱟᱹᱥᱤ ᱠᱚᱣᱟᱜ ᱡᱮᱦᱮᱛᱩ ᱮᱠᱴ ᱵᱟᱹᱱᱩᱜ ᱟᱱᱟ, ᱡᱟᱦᱟᱸ ᱞᱮᱠᱟ ᱦᱤᱱᱫᱩ ᱢᱮᱨᱮᱡᱽ ᱮᱠᱴ ᱢᱮᱱᱟᱜᱼᱟ, ᱢᱩᱥᱞᱤᱢ ᱢᱮᱨᱮᱡᱽ ᱮᱠᱴ ᱢᱮᱱᱟᱜ ᱟᱠᱟᱫᱟ, ᱱᱩᱠᱩ ᱠᱚᱣᱟᱜ ᱫᱚ ᱵᱷᱮᱜᱟᱨ ᱵᱷᱮᱜᱟᱨ ᱮᱠᱴ ᱢᱮᱱᱟᱜ ᱟᱠᱟᱫᱟ᱾ ᱛᱚᱵᱮ ᱟᱹᱫᱤᱵᱟᱹᱥᱤ ᱟᱸᱡᱚᱢ ᱵᱤᱱ, ᱦᱮᱸ, ᱱᱚᱣᱟ ᱫᱚᱧ ᱞᱟᱹᱭᱮᱫᱼᱟ, ᱟᱢ ᱡᱩᱫᱤ ᱟᱵᱚ ᱥᱟᱶᱛᱟ ᱯᱟᱨᱜᱟᱱᱟ ᱡᱟᱦᱟᱸ ᱠᱚ ᱢᱮᱱᱟᱜ ᱠᱚᱣᱟ, ᱩᱱᱠᱩ ᱴᱷᱮᱱ ᱵᱟᱝ ᱥᱮᱱ ᱠᱟᱛᱮ ᱡᱩᱫᱤ ᱠᱳᱨᱴ ᱛᱮᱜᱮ ᱠᱟᱛᱷᱟᱢ ᱤᱫᱤᱭᱟ, ᱩᱱᱤ ᱫᱚ ᱵᱤᱪᱟᱹᱨ ᱜᱮᱭᱟᱭ ᱪᱮ? ᱟᱢ ᱱᱚᱰᱮ ᱯᱟᱞᱮ ᱵᱟᱢ ᱥᱮᱴᱤᱥᱯᱷᱟᱭᱤᱰ ᱞᱮᱱᱟ, ᱚᱱᱟ ᱦᱤᱥᱟᱹᱵ ᱜᱮ ᱱᱟᱦᱟᱜ ᱦᱟᱸᱰᱮᱢ ᱥᱮᱱᱚᱜ ᱠᱟᱱᱟ᱾ ᱟᱨ ᱢᱤᱫ ᱫᱷᱟᱣ ᱟᱢ ᱫᱚ ᱠᱳᱨᱴ ᱴᱷᱮᱱ ᱡᱩᱫᱤ ᱠᱟᱛᱷᱟᱢ ᱤᱫᱤ ᱠᱮᱜᱼᱟ, ᱩᱱᱤ ᱫᱚ ᱡᱟᱦᱟᱸ ᱤᱱᱰᱤᱭᱟᱱ ᱨᱩᱞ ᱠᱟᱱᱟ, ᱚᱱᱟ ᱦᱤᱥᱟᱹᱵ ᱜᱮ ᱠᱚᱨᱟᱣ ᱜᱮ᱾ ᱟᱵᱚᱣᱟᱜ ᱡᱩᱫᱤ ᱚᱱᱠᱟ ᱢᱟᱱᱮ ᱤᱭᱟᱹ ᱵᱟᱹᱱᱩᱜᱼᱟ, ᱰᱤᱵᱷᱳᱨᱥ ᱵᱟᱹᱱᱩᱜ ᱨᱮᱦᱚᱸ᱾ ᱟᱭᱢᱟ ᱥᱟᱨᱦᱟᱣ᱾